आदिवासी के नेता बन गया, बोलते साला मारेंगे साले, गांड़े फाड़ देंगे। लाठी डंडा लेके दौड़ाना है साले को, फरसा लेके दौड़ाना है, तीर मारना है पिछवाड़े में साले लोग को। प्रभारी का शकल देखना चाहते हैं और आज हम लोग सामने यहाँ खड़े होकर उनका मुंह से गाली सुनना चाहते हैं। अब हम आदिवासी का नेता हैं, हमें गाली देकर दिखाइए, फिर बताते हैं कि गाली देने का नतीजा क्या। ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨᱚ ᱢᱤᱫᱴᱮᱱ ᱱᱟᱣᱟ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮ ᱛᱟᱵᱚᱱᱟ ᱤᱧᱟᱹᱜ ᱱᱚᱣᱟ ᱵᱚᱥ ᱜᱨᱩᱯ ᱵᱞᱚᱜ ᱴᱮᱠ ᱪᱮᱱᱮᱞ ᱨᱮ, ᱤᱧ ᱜᱮ ᱨᱚᱵᱤᱱ ᱴᱩᱰᱩ᱾ ᱛᱚ ᱭᱟᱨ ᱜᱟᱛᱮ ᱠᱚ, ᱛᱮᱦᱮᱧ ᱜᱟᱯᱟ ᱫᱩᱱᱤᱭᱟᱹ ᱨᱮ ᱪᱮᱫ ᱪᱟᱞᱟᱜ ᱠᱟᱱᱟ, ᱧᱮᱞᱮᱫ ᱜᱮᱛᱟ ᱵᱚᱱᱟ ᱯᱮ, ᱪᱮᱫ ᱪᱟᱞᱟᱜ ᱠᱟᱱᱟ ᱵᱟᱝ ᱪᱟᱞᱟᱜ ᱠᱟᱱᱟ ᱫᱩᱱᱤᱭᱟᱹ ᱨᱮ᱾ ᱟᱵᱚ ᱥᱟᱱᱛᱟᱞ ᱦᱚᱲ ᱥᱚᱸᱜᱮ ᱛᱤᱱᱟᱹᱜ ᱨᱚᱠᱚᱢ ᱱᱟᱦᱟᱪᱟᱨ ᱦᱩᱭᱩᱜᱚᱜ ᱠᱟᱱᱟ, ᱛᱤᱱᱟᱹᱜ ᱨᱚᱠᱚᱢ ᱚᱛᱛᱟᱪᱟᱨ ᱦᱩᱭᱩᱜᱚᱜ ᱠᱟᱱᱟ᱾ ᱴᱷᱤᱠ ᱜᱮᱭᱟ ᱜᱟᱛᱮ ᱠᱚ, ᱛᱚ ᱛᱮᱦᱮᱧᱟᱜ ᱵᱷᱤᱰᱤᱭᱳ ᱨᱮᱫᱚᱧ ᱩᱫᱩᱜ ᱵᱚᱱᱟ ᱜᱟᱛᱮ ᱠᱚ, ᱡᱮ ᱱᱚᱝᱠᱟ ᱜᱮ ᱢᱤᱫᱴᱮᱡ ᱨᱮᱸᱜᱮᱡ ᱯᱚᱨᱤᱵᱟᱨ ᱨᱮᱱ ᱦᱚᱲ, ᱡᱟᱦᱟᱸ ᱫᱚᱠᱚ ᱢᱮᱛᱟᱜ ᱠᱟᱱᱟ ᱨᱟᱸᱪᱤ ᱠᱚᱠᱚᱨ ᱥᱚᱫᱚᱨ ᱛᱷᱟᱱᱟ ᱨᱮᱱᱟᱜ ᱜᱷᱟᱴᱱᱟ ᱠᱟᱱᱟ ᱱᱤᱭᱟᱹ ᱫᱚ᱾ ᱛᱚ ᱭᱟᱨ ᱜᱟᱛᱮ ᱠᱚ, ᱚᱱᱟᱜᱤᱧ ᱢᱮᱱᱟ ᱡᱮ ᱛᱮᱦᱮᱧ ᱟᱵᱚ ᱯᱟᱵᱽᱞᱤᱠᱟᱜ ᱵᱷᱚᱨᱥᱟ ᱫᱚ ᱚᱠᱟᱨᱮ? ᱯᱟᱵᱽᱞᱤᱠᱟᱜ ᱵᱷᱚᱨᱥᱟ ᱫᱚ ᱦᱩᱭᱩᱜᱚᱜ ᱠᱟᱱᱟ ᱛᱮᱦᱮᱧ ᱵᱷᱚᱨᱥᱟ ᱫᱚ ᱦᱩᱭᱩᱜ ᱠᱟᱱ ᱛᱟᱵᱚᱱᱟ ᱯᱩᱞᱤᱥ ᱯᱨᱚᱥᱟᱥᱚᱱ ᱴᱷᱮᱡ ᱥᱮ ᱥᱚᱨᱠᱟᱨ ᱴᱷᱮᱡ, ᱥᱮ ᱪᱮᱫ ᱯᱮ ᱢᱮᱱᱫᱟ? ᱛᱚ ᱭᱟᱨ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱜᱮ, ᱟᱹᱰᱤ ᱫᱩᱠ ᱨᱮᱱᱟᱜ ᱵᱷᱤᱰᱤᱭᱳ ᱜᱮ ᱛᱮᱦᱮᱧ ᱫᱚᱧ ᱩᱫᱩᱜ ᱵᱚᱱ ᱠᱟᱱᱟ ᱱᱟᱦᱟᱜ, ᱧᱮᱞ ᱟᱯᱮ ᱱᱟᱦᱟᱜ᱾ ᱛᱚ ᱚᱱᱟ ᱯᱚᱨᱤᱵᱟᱨ ᱢᱤᱫᱴᱮᱡ ᱡᱚᱢᱤ ᱡᱚᱢᱟ ᱵᱟᱵᱚᱛ ᱱᱤᱭᱮ ᱛᱮᱜᱮ ᱚᱱᱟ ᱛᱷᱟᱱᱟ ᱨᱮᱠᱚ ᱪᱟᱞᱟᱣ ᱞᱮᱱᱟ᱾ ᱱᱚᱣᱟ ᱢᱟᱱᱮ ᱯᱟᱥᱟᱯᱟᱥᱤ ᱡᱚᱢᱤ ᱦᱚᱲ ᱡᱚᱵᱚᱨᱡᱚᱥᱛᱤ ᱵᱷᱟᱵᱮ ᱱᱚᱣᱟ ᱡᱚᱢᱤ ᱠᱚ ᱦᱟᱛ ᱠᱚ ᱢᱮᱱᱮᱫ ᱛᱟᱠᱚᱣᱟ, ᱴᱷᱤᱠ ᱜᱮᱭᱟ᱾ ᱚᱱᱟ ᱠᱤᱪᱷᱩ ᱟᱨᱠᱤ ᱠᱮᱥ ᱫᱟᱨᱡᱽ ᱞᱟᱹᱜᱤᱫ ᱠᱚ ᱪᱟᱞᱟᱣ ᱞᱮᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ, ᱛᱮᱦᱮᱧ ᱩᱱᱠᱩ ᱡᱮᱠᱚ ᱪᱟᱞᱟᱣ ᱞᱮᱱᱟ, FIR ᱦᱚᱸ ᱵᱟᱠᱚ ᱟᱛᱟᱝ ᱞᱮᱫ ᱛᱟᱠᱚᱣᱟ, ᱠᱮᱥ ᱦᱚᱸ ᱵᱟᱠᱚ ᱟᱛᱟᱝ ᱞᱮᱫ ᱛᱟᱠᱚᱣᱟ, ᱪᱮᱫ ᱦᱚᱸ ᱵᱟᱠᱚ ᱟᱛᱟᱝ ᱞᱮᱫ ᱛᱟᱠᱚᱣᱟ᱾ ᱛᱮᱦᱮᱧ ᱚᱱᱟ ᱯᱚᱨᱤᱵᱚᱨᱛᱮ ᱛᱮ ᱩᱱᱠᱩ ᱯᱚᱨᱤᱵᱟᱨ ᱨᱤᱴᱟᱨᱱ ᱯᱩᱞᱤᱥ ᱣᱟᱞᱟ ᱪᱮᱫ ᱠᱚ ᱢᱮᱱ ᱟᱠᱟᱫ ᱠᱚᱣᱟ, ᱛᱚ ᱚᱱᱟ ᱠᱟᱹᱴᱤᱡ ᱵᱟᱵᱚᱱ ᱧᱮᱞ ᱞᱮᱠᱷᱟᱡ ᱫᱚ ᱯᱟᱥᱮᱡ ᱵᱟᱵᱚᱱ ᱵᱩᱡᱷᱟᱹᱣᱟ ᱱᱟᱦᱟᱜ᱾ ᱛᱚ ᱱᱩᱱᱟᱹᱜ ᱜᱟᱱ ᱟᱵᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱥᱟᱱᱛᱟᱞ ᱦᱚᱯᱚᱱ ᱪᱮᱛᱟᱱ ᱨᱮ᱾ ᱟᱨ ᱚᱱᱟᱜᱤᱧ ᱢᱮᱱᱟ ᱜᱟᱛᱮ ᱠᱚ, ᱱᱚᱣᱟ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱟᱵᱚ ᱡᱷᱟᱲᱠᱷᱚᱸᱰ ᱯᱚᱱᱚᱛ ᱨᱮ ᱛᱤᱱᱟᱹᱜ ᱢᱮᱱᱟᱜᱼᱟ, ᱯᱨᱚᱛᱤᱴᱤ ᱡᱟᱭᱜᱟ ᱨᱮ, ᱵᱟᱝᱜᱟᱞ ᱨᱮ, ᱟᱥᱟᱢ ᱨᱮ, ᱛᱟᱨᱯᱚᱨᱮ ᱡᱷᱟᱲᱠᱷᱚᱸᱰ ᱨᱮ, ᱡᱚᱛᱚ ᱡᱟᱭᱜᱟ ᱨᱮᱜᱮ ᱯᱟᱥᱱᱟᱣ ᱛᱟᱵᱚᱱ ᱯᱮ, ᱡᱟᱛᱮ ᱱᱚᱣᱟ ᱠᱷᱚᱵᱚᱨ ᱡᱚᱛᱚ ᱡᱟᱭᱜᱟ ᱨᱮᱜᱮ ᱥᱮᱴᱮᱨᱚᱜ ᱢᱟ᱾ ᱠᱟᱨᱚᱱ ᱱᱚᱜᱼᱚᱭ ᱡᱮ ᱥᱟᱱᱛᱟᱞ ᱱᱩᱱᱟᱹᱜ ᱠᱟᱡᱟᱠ ᱠᱚ ᱵᱚᱦᱞᱟᱭᱮᱫ ᱵᱚᱱᱟ, ᱛᱮᱦᱮᱧ ᱟᱵᱚᱣᱟᱜ ᱯᱚᱭᱥᱟ ᱛᱮᱜᱮ ᱥᱚᱨᱠᱟᱨᱮ ᱪᱟᱞᱟᱜ ᱠᱟᱱᱟ, ᱴᱷᱤᱠ ᱜᱮᱭᱟ᱾ ᱥᱚᱨᱠᱟᱨ ᱫᱚ ᱪᱮᱠᱟ ᱞᱟᱹᱜᱤᱫ? ᱥᱚᱨᱠᱟᱨ ᱫᱚ ᱚᱠᱚᱭ ᱵᱮᱱᱟᱣ ᱤᱫᱤ ᱠᱟᱱᱟ? ᱥᱚᱨᱠᱟᱨ ᱟᱵᱚ ᱵᱚᱱ ᱵᱮᱱᱟᱣ ᱤᱫᱤ ᱠᱟᱱᱟ᱾ ᱛᱮᱦᱮᱧ ᱥᱚᱨᱠᱟᱨ ᱨᱮᱱ ᱦᱚᱲ ᱡᱮᱴᱟ ᱢᱮᱱᱟᱜ ᱠᱚᱣᱟ, ᱛᱮᱦᱮᱧ ᱟᱵᱚᱣᱟᱜ ᱡᱩᱫᱤ ᱵᱟᱠᱚ ᱠᱟᱹᱢᱤ ᱠᱷᱟᱡ, ᱪᱮᱫ ᱞᱟᱹᱜᱤᱫ ᱛᱟᱦᱞᱮ ᱥᱚᱨᱠᱟᱨ ᱫᱚ ᱩᱱᱠᱩ ᱯᱩᱞᱤᱥ ᱵᱟᱞᱟ ᱫᱚᱭ ᱫᱚᱦᱚ ᱟᱠᱟᱫ ᱠᱚᱣᱟ? ᱪᱮᱫᱟᱜ? ᱟᱫᱚ ᱚᱱᱟᱜᱤᱧ ᱢᱮᱱᱟ ᱜᱟᱛᱮ ᱠᱚ, ᱚᱱᱟ ᱠᱟᱹᱴᱤᱡ ᱢᱟᱪᱷᱟ ᱵᱷᱤᱰᱤᱭᱳ ᱠᱞᱤᱯ ᱢᱮᱱᱟᱜᱼᱟ, ᱛᱷᱚᱲᱟ ᱜᱟᱱ ᱵᱚᱱ ᱧᱮᱞᱟ᱾ ᱩᱱᱤ ᱯᱩᱞᱤᱥ ᱵᱟᱞᱟ ᱥᱮ ᱯᱩᱞᱤᱥ ᱵᱟᱞᱟ ᱩᱱᱠᱩ ᱡᱮ ᱚᱱᱟ ᱯᱚᱨᱤᱵᱟᱨ ᱥᱟᱶᱛᱮ ᱪᱮᱫ ᱠᱚ ᱥᱩᱞᱩᱠ ᱟᱠᱟᱫᱼᱟ, ᱚᱱᱟ ᱠᱟᱹᱴᱤᱡ ᱵᱚᱱ ᱧᱮᱞ ᱧᱚᱜ ᱠᱟᱜ ᱞᱮᱜᱮ, ᱟᱨ ᱵᱟᱝᱠᱷᱟᱡ ᱫᱚ ᱵᱟᱵᱚᱱ ᱵᱩᱡᱷᱟᱹᱣᱟ ᱱᱟᱦᱟᱜ᱾ ᱴᱷᱤᱠ ᱜᱮᱭᱟ ᱜᱟᱛᱮ ᱠᱚ, ᱪᱚᱞᱚ ᱛᱟᱦᱞᱮ ᱵᱚᱱ ᱧᱮᱞ ᱠᱟᱜ ᱞᱮᱜᱮ᱾ लंड बन गया, आदिवासी के नेता बन गया, बहुत बड़ा मारेंगे साले, गाड़े फाड़ देंगे। हरामी कहाँ के, कोर्ट कचहरी के बात नहीं। ᱛᱚ ᱭᱟᱨ ᱜᱟᱛᱮ ᱠᱚ, ᱯᱷᱟᱭᱱᱟᱞᱤ ᱵᱚᱱ ᱧᱮᱞ ᱠᱮᱫᱟ ᱡᱮ ᱩᱱᱤ ᱯᱩᱞᱤᱥ ᱵᱟᱞᱟ ᱪᱮᱫ ᱮ ᱢᱮᱱᱫᱟ᱾ ᱛᱚ ᱩᱱᱤ ᱵᱟᱞᱟ ᱫᱚ ᱦᱩᱭᱩᱜ ᱠᱟᱱᱟ ᱥᱚᱫᱚᱨ ᱛᱷᱟᱱᱟ, ᱨᱟᱸᱪᱤ ᱥᱚᱫᱚᱨ ᱛᱷᱟᱱᱟ ᱨᱮᱱ ᱯᱩᱞᱤᱥ ᱵᱟᱞᱟ ᱠᱟᱱᱟ᱾ ᱧᱩᱛᱩᱢ ᱛᱟᱭ ᱫᱚ ᱦᱩᱭᱩᱜ ᱠᱟᱱᱟ ᱞᱚᱠᱥᱢᱤᱠᱟᱱᱛ, ᱵᱟᱝᱢᱟ ᱵᱚᱞᱮ ᱧᱩᱛᱩᱢ ᱟᱸᱡᱚᱢᱚᱜ ᱠᱟᱱ ᱛᱟᱭᱟ ᱞᱚᱠᱥᱢᱤᱠᱟᱱᱛ ᱠᱟᱱ ᱛᱟᱭᱟ ᱧᱩᱛᱩᱢ᱾ ᱛᱚ ᱚᱱᱟᱜᱮ ᱤᱧ ᱫᱚᱧ ᱨᱤᱠᱩᱭᱮᱥᱴ ᱤᱧ ᱢᱮᱱᱫᱟ ᱥᱚᱨᱠᱟᱨ ᱴᱷᱮᱡ, ᱥᱮ ᱵᱟᱝ ᱟᱯᱮ ᱦᱚᱸ ᱛᱷᱚᱲᱟ ᱜᱟᱱ ᱥᱮᱭᱟᱨ ᱯᱮ ᱵᱷᱤᱰᱤᱭᱳ ᱠᱚ, ᱟᱨ ᱥᱮ ᱵᱟᱝ ᱦᱚᱲ ᱠᱚᱠᱚ ᱧᱮᱞᱟ, ᱛᱮ ᱥᱚᱨᱠᱟᱨ ᱚᱱᱟ ᱠᱚ ᱧᱮᱞ ᱠᱟᱛᱮ ᱥᱚᱨᱠᱟᱨ ᱠᱚ ᱪᱟᱯᱮᱭᱟ, ᱪᱟᱯ ᱵᱚᱱ ᱮᱢᱟᱣᱟᱭᱟ᱾ ᱤᱧ ᱫᱚ ᱚᱱᱟᱧ ᱢᱮᱱᱟ, ᱠᱟᱨᱚᱱ ᱡᱮᱦᱮᱛᱩ ᱟᱵᱚ ᱥᱟᱱᱛᱟᱲ ᱥᱚᱢᱟᱡᱽ ᱨᱮᱱ ᱦᱚᱲᱟᱜ ᱠᱳᱱᱳ ᱢᱟᱱ ᱵᱟᱹᱱᱩᱜ ᱟᱹᱱᱤᱡ᱾ ᱚᱠᱟ ᱡᱟᱭᱜᱟ ᱨᱮ ᱢᱟᱱ ᱵᱟᱹᱱᱩᱜᱼᱟ, ᱢᱟᱱ ᱥᱚᱱᱢᱟᱱ ᱵᱟᱹᱱᱩᱜᱼᱟ, ᱛᱚ ᱚᱱᱟ ᱡᱟᱭᱜᱟ ᱨᱮᱫᱚ ᱟᱵᱚᱣᱟᱜ ᱫᱚ ᱪᱮᱫ ᱫᱟᱢ? ᱪᱮᱫ ᱫᱟᱢ ᱦᱚᱸ ᱵᱟᱹᱱᱩᱜ ᱟᱹᱱᱤᱡ᱾ ᱴᱷᱤᱠ ᱜᱮᱭᱟ ᱜᱟᱛᱮ ᱠᱚ, ᱥᱟᱶᱛᱮ RDX ᱴᱩᱰᱩ ᱫᱟᱫᱟ ᱦᱟᱯᱮ ᱧᱮᱞ ᱞᱮᱫᱮᱭᱟ ᱡᱮ ᱪᱮᱫ ᱮ ᱢᱮᱱ ᱠᱮᱫᱟᱭ᱾ ᱴᱷᱤᱠ ᱜᱮᱭᱟ, ᱯᱤᱪᱷᱩᱣᱟᱲᱟ ᱢᱮ ᱛᱤᱨ ᱢᱟᱨᱚ, ᱴᱷᱤᱠ ᱜᱮ ᱢᱮᱱ ᱠᱟᱜᱼᱟ ᱥᱮ ᱨᱚᱝ ᱮ ᱢᱮᱱ ᱠᱟᱜᱼᱟᱭ? ᱱᱚᱣᱟ ᱜᱮ ᱠᱚᱢᱮᱱᱴ ᱠᱟᱛᱮ ᱯᱮ ᱞᱟᱹᱭᱟᱹᱧᱟ ᱱᱟᱦᱟᱜ, ᱪᱮᱫ ᱮ ᱢᱮᱱ ᱦᱚᱪᱚ ᱠᱟᱜᱼᱟ᱾ ᱟᱨ ᱭᱟᱨ ᱜᱟᱛᱮ ᱠᱚ, ᱚᱱᱟᱜᱤᱧ ᱢᱮᱱᱟ, ᱱᱩᱭ ᱯᱩᱞᱤᱥ ᱵᱟᱞᱟ ᱱᱚᱣᱟ ᱵᱷᱤᱰᱤᱭᱳ ᱟᱭᱥᱟ ᱥᱮᱭᱟᱨ ᱯᱮ, ᱡᱟᱛᱮ ᱩᱱᱤ ᱯᱩᱞᱤᱥ ᱵᱟᱞᱟᱭ ᱵᱩᱡᱷᱟᱹᱣ ᱩᱛᱟᱹᱨ ᱢᱟ ᱡᱮ ᱥᱟᱱᱛᱟᱞ ᱦᱚᱯᱚᱱ ᱪᱮᱛᱟᱱ ᱨᱮ ᱱᱚᱜᱼᱚᱭ ᱱᱚᱝᱠᱟ ᱡᱮ ᱵᱷᱟᱥᱟᱭ ᱯᱨᱚᱭᱳᱜᱽ ᱠᱟᱜᱼᱟ, ᱵᱷᱟᱥᱟᱭ ᱵᱮᱵᱚᱦᱟᱨ ᱠᱟᱜᱼᱟ, ᱚᱱᱟ ᱦᱚᱸ ᱠᱩᱲᱤ ᱜᱤᱫᱽᱨᱟᱹ ᱪᱮᱛᱟᱱ ᱨᱮ, ᱛᱚ ᱱᱤᱭᱟᱹ ᱵᱟᱨ ᱨᱮᱜᱮ ᱡᱟᱛᱮ ᱵᱩᱡᱷᱟᱹᱣ ᱩᱛᱟᱹᱨ ᱢᱟ᱾ ᱡᱟᱫᱟ ᱥᱮ ᱡᱟᱫᱟ ᱱᱚᱣᱟ ᱵᱷᱤᱰᱤᱭᱳ ᱯᱮ ᱥᱮᱭᱟᱨᱟ, ᱡᱟᱛᱮ ᱥᱚᱨᱠᱟᱨ ᱫᱷᱟᱹᱨᱤᱡ ᱱᱚᱣᱟ ᱵᱷᱤᱰᱤᱭᱳ ᱯᱟᱵᱽᱞᱤᱠ ᱦᱚᱛᱮᱛᱮ ᱡᱟᱛᱮ ᱱᱚᱣᱟ ᱡᱟᱛᱮ ᱥᱚᱨᱠᱟᱨᱮ ᱵᱟᱲᱟᱭ ᱫᱟᱲᱮᱭᱟᱜ᱾ ᱠᱟᱨᱚᱱ ᱪᱮᱫᱟᱜ ᱥᱟᱨᱟᱥᱟᱨ ᱜᱟᱞᱟᱛ ᱜᱮᱭᱟ ᱱᱚᱣᱟ᱾ ᱢᱤᱫᱴᱮᱡ ᱟᱭᱤᱱ ᱨᱮᱱ ᱦᱚᱲ, ᱢᱤᱫᱴᱮᱡ ᱥᱚᱨᱠᱟᱨᱤ ᱠᱚᱨᱢᱚᱪᱟᱨᱤ ᱥᱮ ᱥᱚᱨᱠᱟᱨ ᱨᱮ ᱦᱚᱲ ᱦᱩᱭ ᱠᱟᱛᱮ, ᱴᱷᱤᱠ ᱜᱮᱭᱟ, ᱛᱚ ᱯᱟᱵᱽᱞᱤᱠ ᱪᱮᱛᱟᱱ ᱨᱮ ᱛᱮ ᱱᱚᱝᱠᱟ ᱛᱮ ᱠᱟᱛᱷᱟ ᱵᱟᱛᱨᱟ ᱥᱩᱞᱩᱠ ᱫᱚ ᱢᱤᱫᱴᱮᱡ ᱢᱚᱡᱽ ᱵᱟᱝ ᱵᱩᱡᱷᱟᱹᱜ ᱠᱟᱱᱟ᱾ ᱴᱷᱤᱠ ᱜᱮᱭᱟ ᱜᱟᱛᱮ ᱠᱚ, ᱛᱚ ᱚᱱᱟ ᱛᱮᱜᱤᱧ ᱢᱮᱱᱟ, ᱩᱱᱤ ᱞᱚᱪᱷᱢᱤᱠᱟᱱᱛ ᱥᱮ ᱪᱤᱞᱤ ᱠᱚ ᱢᱮᱛᱟᱭ ᱠᱟᱱᱟ, ᱴᱷᱤᱠ ᱜᱮᱭᱟ, ᱚᱱᱠᱟᱧ ᱵᱟᱲᱟᱭ ᱠᱟᱜ, ᱤᱧ ᱫᱚ ᱞᱚᱪᱷᱢᱤᱠᱟᱱᱛ ᱵᱚᱞᱮ ᱠᱚ ᱢᱮᱛᱟᱭ ᱠᱟᱱᱟ, ᱩᱱᱤᱭᱟᱜ ᱧᱩᱛᱩᱢ ᱫᱚ ᱠᱟᱛᱷᱟᱭ ᱞᱚᱪᱷᱢᱤᱠᱟᱱᱛ᱾ ᱩᱥᱟᱹᱨᱟ ᱩᱥᱟᱹᱨᱟ ᱡᱟᱛᱮ ᱡᱟᱫᱟ ᱥᱮ ᱡᱟᱫᱟ ᱥᱮᱭᱟᱨ ᱯᱮ, ᱡᱟᱛᱮ ᱩᱱᱤ ᱩᱥᱟᱹᱨᱟ ᱱᱚᱣᱟ ᱱᱚᱠᱨᱤ ᱠᱷᱚᱱ ᱠᱚ ᱵᱚᱨᱠᱷᱟᱥᱛᱮ, ᱱᱚᱣᱟ ᱱᱚᱠᱨᱤ ᱠᱷᱚᱱ ᱠᱚ ᱩᱰᱩᱠᱮ ᱢᱟ᱾ ᱠᱟᱨᱚᱱ ᱦᱩᱭᱩᱜ ᱠᱟᱱᱟ, ᱱᱤᱭᱟᱹ ᱯᱚᱫ ᱨᱮᱱᱟᱜ ᱚᱫᱷᱤᱠᱟᱨ ᱵᱟᱹᱱᱩᱜ ᱛᱟᱭᱟ᱾ ᱱᱩᱭ ᱱᱚᱝᱠᱟ ᱡᱮ ᱱᱚᱜᱼᱚᱭ ᱦᱚᱲ ᱦᱚᱯᱚᱱᱮ ᱚᱯᱚᱢᱟᱱᱮᱫ ᱠᱚᱣᱟ, ᱱᱚᱣᱟ ᱫᱚ ᱤᱧ ᱫᱚ ᱵᱟᱹᱧ ᱥᱟᱦᱟᱣ ᱠᱮᱭᱟ᱾ ᱟᱨ ᱛᱟᱨ ᱢᱚᱫᱽᱫᱷᱮ ᱨᱮ ᱟᱯᱮᱭᱟᱜ ᱠᱚᱢᱮᱱᱴ ᱪᱮᱫ ᱠᱟᱱᱟ ᱜᱟᱛᱮ ᱠᱚ, ᱤᱧ ᱫᱚ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱟᱯᱮ ᱤᱧ ᱠᱚᱢᱮᱱᱴ ᱨᱮᱯᱮ ᱵᱟᱲᱟᱭ ᱦᱚᱪᱚᱧᱟ, ᱠᱚᱢᱮᱱᱴ ᱵᱚᱠᱥ ᱨᱮ ᱟᱯᱮᱭᱟᱜ ᱚᱯᱤᱱᱤᱭᱚᱱ ᱪᱮᱫ ᱠᱟᱱᱟ᱾ ᱴᱷᱤᱠ ᱜᱮᱭᱟ ᱜᱟᱛᱮ ᱠᱚ, ᱟᱯᱮ ᱚᱵᱚᱥᱥᱳᱭ ᱯᱮ ᱵᱟᱲᱟᱭ ᱦᱚᱪᱚᱧᱟ᱾ ᱴᱷᱤᱠ ᱜᱮᱭᱟ, ᱪᱚᱞᱚ ᱛᱟᱦᱞᱮ ᱱᱮᱠᱥᱴ ᱠᱞᱤᱯ ᱟᱨᱚ ᱵᱚᱱ ᱧᱮᱞ ᱠᱟᱜ ᱞᱮᱜᱮ, ᱡᱮ ᱱᱮᱠᱥᱴ ᱠᱞᱤᱯ ᱨᱮ ᱜᱚᱜᱚ ᱦᱚᱲ ᱪᱮᱫ ᱠᱚ ᱢᱮᱱ ᱦᱚᱪᱚ ᱠᱚᱣᱟ᱾ भारी का शकल देखना चाहते हैं और आज हम लोग सामने यहाँ खड़े होकर उनका मुंह से गाली सुनना चाहते हैं कि कल जो आप गरीब महिलाओं को जो गाली दिए थे, 22 तारीख को वो गाली आप हमें दे के दिखाइए, आप में अगर दम है तो। आप गरीब और लाचार पर ही सिर्फ आप अन्याय करना जानते हैं। आप हम आदिवासी का नेता हैं, हमें गाली देकर दिखाइए, फिर बताते हैं कि गाली देने का नतीजा क्या होता है। हाँ, भागो, भागो यहाँ से जंगली जानवर लोग, ऐसे बोल के बोल रहे थे। वही लोग हाथापाई हम लोग के साथ कर रहे थे और ऊपर से भद्दी भद्दी गंदी गंदी गाली भी दे रहे थे। बन गया, आदिवासी के नेता बन गया, बहुत बड़ा, मारेंगे साले, गाड़े फाड़ देंगे। हरामी कहाँ के। तुरंत बर्खास्त करना चाहिए। 3 दिन कैसे रह रहे हैं यहाँ पर, उनका सोच देखिए आप। अब कैसे वो यहाँ का विकास करेगा, कैसे यहाँ के आदिवासियों के हित की बात करेगा, कैसे यहाँ के मूल निवासी हित की बात करेगा? लाठी डंडा लेके दौड़ाना है ऐसे लोग को, फरसा लेके दौड़ाना है, तीर मारना है पिछवाड़े में साले लोग को। हम ही इज्जत करते रहे उनका, उनका हम इज्जत करें, वो मेरा धज्जियां उड़ाए। ᱛᱚ ᱭᱟᱨ ᱜᱟᱛᱮ ᱠᱚ, ᱧᱮᱞ ᱠᱮᱫ ᱛᱟᱵᱚᱱᱟᱯᱮ ᱡᱮ ᱫᱚᱥᱟᱨ ᱠᱞᱤᱯ ᱨᱮᱦᱚᱸ ᱪᱮᱫ ᱠᱚ ᱢᱮᱱ ᱠᱮᱫᱟ᱾ ᱟᱨ ᱭᱟᱨ ᱜᱟᱛᱮ ᱠᱚ, ᱚᱱᱟᱜᱤᱧ ᱢᱮᱱᱟ ᱡᱮ ᱯᱩᱞᱤᱥ ᱴᱷᱮᱡ ᱪᱟᱞᱟᱣ ᱠᱟᱛᱮ ᱡᱩᱫᱤ ᱠᱳᱱᱳ ᱢᱚᱛᱞᱚᱵ ᱠᱳᱱᱳ ᱥᱟᱦᱟᱡᱽᱡᱚ ᱡᱩᱫᱤ ᱵᱟᱵᱚᱱ ᱧᱟᱢᱟ ᱯᱟᱵᱽᱞᱤᱠ, ᱛᱟᱦᱞᱮ ᱚᱠᱟ ᱨᱮᱵᱚᱱ ᱪᱟᱞᱟᱜᱼᱟ? ᱤᱧᱟᱹᱜ ᱠᱟᱛᱷᱟ ᱫᱚ ᱱᱚᱣᱟ ᱠᱟᱱᱟ᱾ ᱛᱮᱦᱮᱧ ᱚᱠᱟ ᱡᱟᱭᱜᱟ ᱨᱮ ᱟᱵᱚ ᱵᱟᱠᱷᱨᱟ ᱛᱮ ᱥᱚᱨᱠᱟᱨ ᱮ ᱫᱚᱦᱚ ᱟᱠᱟᱫ ᱠᱚᱣᱟ ᱥᱟᱨᱵᱷᱮᱱᱴ ᱞᱮᱠᱟᱛᱮ, ᱟᱵᱚᱨᱮᱱ ᱥᱟᱨᱵᱷᱮᱱᱴ ᱠᱟᱱᱟ ᱠᱚ, ᱥᱟᱵ ᱢᱮ, ᱟᱵᱚ ᱡᱩᱫᱤ ᱟᱵᱚᱨᱮᱱ ᱠᱚᱨᱢᱚᱪᱟᱨᱤ ᱠᱟᱱᱟ ᱠᱚ, ᱩᱱᱠᱩ ᱫᱚ ᱵᱮᱛᱚᱱ ᱫᱚ ᱚᱠᱟ ᱠᱷᱚᱡ ᱠᱚ ᱧᱟᱢ ᱮᱫᱟ? ᱮᱠᱷᱟᱱ ᱯᱟᱵᱽᱞᱤᱠ ᱴᱷᱮᱡ ᱠᱷᱚᱡ ᱠᱚ ᱧᱟᱢ ᱮᱫᱟ᱾ ᱛᱮᱦᱮᱧ ᱡᱩᱫᱤ ᱯᱟᱵᱽᱞᱤᱠᱟᱜ ᱵᱮᱛᱚᱱ, ᱯᱟᱵᱽᱞᱤᱠ ᱴᱷᱮᱡ ᱠᱷᱚᱡ ᱠᱚ ᱵᱮᱛᱚᱱ ᱠᱚ ᱧᱟᱢ ᱮᱫᱟ, ᱚᱛᱷᱚᱪᱚ ᱯᱟᱵᱽᱞᱤᱠᱟᱜ ᱠᱟᱹᱢᱤ ᱵᱟᱠᱚ ᱠᱚᱨᱟᱣ ᱮᱫᱟ, ᱵᱟᱠᱚ ᱧᱮᱞᱮᱫ ᱠᱚᱣᱟ, ᱵᱟᱠᱚ ᱥᱟᱯᱳᱨᱴ ᱟᱠᱚ ᱠᱟᱱᱟ, ᱟᱨ ᱥᱮ ᱵᱟᱝ ᱡᱟᱦᱟᱱᱟᱜ ᱠᱟᱹᱢᱤ ᱡᱩᱫᱤ ᱛᱟᱦᱮᱱ ᱛᱟᱢ ᱠᱷᱟᱡ ᱠᱤᱱᱛᱩ ᱵᱟᱭ ᱢᱮᱫ ᱞᱩᱛᱩᱨᱟᱢᱟ᱾ ᱵᱤᱥᱮᱥ ᱠᱚᱨᱮ ᱟᱵᱚ ᱦᱚᱲ ᱫᱚ ᱵᱚᱞᱮ ᱵᱟᱠᱚ ᱢᱮᱫ ᱞᱩᱛᱩᱨ ᱟᱵᱚᱱᱟ᱾ ᱟᱫᱚ ᱚᱱᱟᱜᱤᱧ ᱢᱮᱱᱟ ᱜᱟᱛᱮ ᱠᱚ, ᱛᱚ ᱟᱯᱮᱭᱟᱜ ᱨᱟᱭ ᱪᱮᱫ ᱠᱟᱱᱟ ᱱᱩᱭ ᱯᱩᱞᱤᱥ ᱵᱟᱞᱟᱣᱟᱜ ᱧᱩᱛᱩᱢ ᱛᱮ? ᱛᱚ ᱟᱯᱮ ᱠᱚᱢᱮᱱᱴ ᱵᱚᱠᱥ ᱨᱮᱯᱮ ᱵᱟᱲᱟᱭ ᱦᱚᱪᱚᱧᱟ᱾ ᱟᱨ ᱦᱮᱸ ᱜᱟᱛᱮ ᱠᱚ, ᱛᱚᱵᱮ ᱱᱩᱭ ᱯᱩᱞᱤᱥ ᱵᱟᱞᱟ ᱛᱮᱦᱮᱧ ᱞᱟᱹᱭ ᱫᱚᱦᱚ ᱠᱟᱫᱟ, ᱛᱮᱦᱮᱧ ᱡᱩᱫᱤ ᱱᱩᱭ ᱯᱩᱞᱤᱥ ᱵᱟᱞᱟ ᱡᱩᱫᱤ ᱥᱟᱭᱥᱛᱟ ᱥᱮ ᱥᱟᱡᱟᱭ ᱡᱩᱫᱤ ᱵᱟᱵᱚᱱ ᱮᱢ ᱫᱟᱲᱮᱣᱟᱭᱟ, ᱛᱟᱦᱞᱮ ᱯᱩᱞᱤᱥ ᱵᱟᱞᱟ ᱪᱮᱛᱟᱱ ᱨᱮ ᱟᱨ ᱱᱮᱛᱟ ᱪᱮᱛᱟᱱ ᱨᱮ ᱛᱤᱥ ᱦᱚᱸ ᱟᱨ ᱯᱟᱹᱛᱭᱟᱹᱣ ᱠᱤᱱᱛᱩ ᱵᱟᱹᱭ ᱵᱟᱹᱭ ᱛᱮ ᱟᱫ ᱪᱟᱵᱟᱜᱼᱟ, ᱟᱫ ᱪᱟᱵᱟᱜᱼᱟ᱾ ᱟᱨ ᱪᱮᱫᱟᱜ ᱟᱫ ᱪᱟᱵᱟᱜᱼᱟ? ᱛᱮᱦᱮᱧ ᱱᱩᱱ ᱢᱟᱨᱟᱝ ᱦᱚᱸᱜᱼᱚᱭ ᱠᱟᱛᱷᱟᱭ ᱨᱚᱲ ᱵᱟᱹᱲᱤᱡ ᱠᱮᱫᱟ, ᱛᱮᱦᱮᱧ ᱡᱩᱫᱤ ᱱᱩᱭ ᱡᱩᱫᱤ ᱥᱟᱭᱥᱛᱟ ᱡᱩᱫᱤ ᱵᱟᱠᱚ ᱮᱢᱟᱣᱟᱭ ᱠᱷᱟᱡ ᱱᱚᱣᱟ ᱨᱚᱲ ᱨᱮᱱᱟᱜ, ᱛᱟᱦᱞᱮ ᱩᱱᱤ ᱢᱟ ᱚᱱᱠᱟ ᱜᱮ ᱟᱲᱟᱜ ᱜᱮ ᱛᱟᱦᱮᱸᱭᱮᱱᱟ᱾ ᱛᱟᱦᱞᱮ ᱛᱮᱦᱮᱧ ᱱᱚᱝᱠᱟᱭ ᱨᱚᱲ ᱠᱮᱫᱟ, ᱜᱟᱯᱟ ᱱᱟᱝᱠᱟᱭ ᱨᱚᱲ ᱫᱟᱲᱮᱭᱟᱜᱼᱟ, ᱚᱱᱮᱠ ᱠᱤᱪᱷᱩ ᱪᱮᱠᱟ ᱫᱟᱲᱮᱭᱟᱜᱼᱟ᱾ ᱚᱱᱟ ᱠᱟᱨᱚᱱ ᱛᱮ ᱩᱱᱤ ᱛᱷᱚᱲᱟ ᱫᱟᱵᱟᱣ ᱧᱚᱜᱮ ᱨᱮᱱᱟᱜ ᱪᱮᱥᱴᱟᱭ ᱦᱩᱭᱩᱜᱼᱟ ᱜᱟᱛᱮ ᱠᱚ᱾ ᱤᱧ ᱫᱚ ᱚᱱᱟ ᱛᱮᱜᱤᱧ ᱢᱮᱱᱟ, ᱵᱷᱤᱰᱤᱭᱳ ᱥᱮᱭᱟᱨ ᱯᱮ, ᱥᱮᱭᱟᱨ ᱠᱟᱛᱮ ᱜᱚᱴᱟ ᱫᱤᱥᱚᱢ ᱨᱮᱱ ᱦᱚᱲ, ᱟᱵᱚ ᱦᱚᱲ ᱥᱚᱢᱟᱡᱽ ᱨᱮᱱ ᱛᱤᱱᱟᱹᱜ ᱦᱚᱲ ᱢᱮᱱᱟᱜ ᱠᱚᱣᱟ, ᱛᱚ ᱦᱚᱲ ᱥᱚᱢᱟᱡᱽ ᱨᱮᱱ ᱦᱚᱲ ᱡᱟᱛᱮ ᱠᱚ ᱵᱟᱲᱟᱭ ᱫᱟᱲᱮᱭᱟᱜ ᱢᱟ᱾ ᱟᱨ ᱱᱩᱭ ᱯᱩᱞᱤᱥ ᱵᱟᱞᱟᱣᱟᱜ ᱵᱮᱵᱚᱥᱛᱷᱟ ᱦᱩᱭᱩᱜᱚᱜ ᱢᱟ, ᱱᱩᱭ ᱥᱚᱭᱛᱟᱱ, ᱴᱷᱤᱠ ᱜᱮᱭᱟ, ᱱᱩᱭ ᱥᱚᱭᱛᱟᱱ ᱪᱚᱫᱟᱣᱟᱜ ᱵᱮᱵᱚᱥᱛᱷᱟ ᱦᱩᱭᱩᱜᱚᱜ ᱢᱟ᱾ ᱠᱟᱨᱚᱱ ᱦᱚᱲ ᱪᱮᱛᱟᱱ ᱨᱮ ᱦᱚᱲ ᱦᱚᱭᱮ, ᱢᱟᱱᱮ ᱦᱚᱲ ᱡᱷᱟᱲᱠᱷᱚᱸᱰ ᱨᱮ ᱱᱚᱠᱨᱤ ᱠᱟᱱᱟ ᱥᱟᱞᱟ, ᱟᱨ ᱥᱟᱱᱛᱟᱞ ᱦᱚᱯᱚᱱ ᱜᱮ ᱵᱟᱭ ᱧᱮᱞ ᱴᱷᱤᱠᱮᱫ ᱠᱚᱣᱟ, ᱥᱟᱱᱛᱟᱞᱟᱜ ᱠᱟᱹᱢᱤ ᱜᱮ ᱵᱟᱭ ᱠᱟᱹᱢᱤᱭᱮᱫᱟᱭ, ᱴᱷᱤᱠ ᱜᱮᱭᱟ᱾ ᱤᱧ ᱫᱚ ᱚᱱᱟᱜᱤᱧ ᱢᱮᱱᱟ, ᱱᱩᱭᱟᱜ ᱵᱮᱵᱚᱥᱛᱷᱟ ᱩᱥᱟᱹᱨᱟ ᱦᱟᱛᱟᱣ ᱞᱟᱹᱜᱤᱫ ᱛᱮ ᱩᱥᱟᱹᱨᱟ ᱩᱥᱟᱹᱨᱟ ᱥᱮᱭᱟᱨ ᱛᱟᱵᱚᱱ ᱯᱮ᱾ ᱟᱨ ᱛᱟᱨ ᱢᱚᱫᱽᱫᱷᱮ ᱨᱮ ᱱᱚᱣᱟ ᱵᱟᱝᱠᱷᱟᱱ ᱫᱚ ᱯᱩᱞᱤᱥ ᱵᱟᱞᱟᱣᱟᱜ ᱢᱟ ᱪᱟᱵᱟᱜ ᱠᱟᱱ ᱜᱮ, ᱵᱮᱵᱚᱥᱛᱷᱟ ᱵᱟᱠᱚ ᱦᱟᱛᱟᱣ ᱞᱮᱠᱷᱟᱱ᱾ ᱥᱟᱶ ᱥᱟᱶᱛᱮ ᱱᱮᱛᱟᱣᱟᱜ ᱡᱮᱴᱟ ᱢᱮᱱᱟᱜᱼᱟ, ᱱᱮᱛᱟ ᱡᱩᱫᱤ ᱱᱚᱣᱟ ᱠᱚ ᱡᱤᱱᱤᱥ ᱵᱟᱠᱚ ᱢᱮᱫ ᱞᱩᱛᱩᱨᱟᱜᱼᱟ, ᱛᱟᱦᱚᱞᱮ ᱱᱮᱛᱟ ᱪᱮᱛᱟᱱ ᱨᱮᱦᱚᱸ ᱠᱤᱱᱛᱩ ᱵᱤᱥᱥᱟᱹᱥ ᱟᱫᱚᱜᱼᱟ, ᱯᱟᱹᱛᱭᱟᱹᱣ ᱟᱫᱚᱜᱼᱟ᱾ ᱤᱧ ᱱᱚᱣᱟ ᱠᱟᱛᱷᱟᱧ ᱢᱮᱱ ᱠᱟᱫᱟ᱾ ᱱᱚᱣᱟ ᱠᱟᱛᱷᱟᱧ ᱢᱮᱱ ᱠᱟᱫᱟ, ᱠᱟᱨᱚᱱ ᱪᱮᱫᱟᱜ ᱚᱱᱟᱜᱤᱧ ᱢᱮᱱᱫᱟ, ᱢᱟᱱᱮ ᱡᱮᱴᱟ ᱧᱮᱞ ᱧᱟᱢᱚᱜᱼᱟ, ᱤᱧ ᱫᱚ ᱥᱮᱴᱟ ᱜᱤᱧ ᱨᱚᱲᱟ᱾ ᱤᱧ ᱫᱚ ᱟᱞᱛᱩ ᱯᱷᱟᱞᱛᱩ ᱵᱟᱯᱮ ᱵᱟᱲᱟᱭ ᱦᱚᱪᱚᱧᱟ, ᱤᱧ ᱡᱟᱛᱮᱧ ᱵᱟᱲᱟᱭ ᱫᱟᱲᱮᱭᱟᱜ ᱢᱟ ᱟᱯᱮ ᱚᱯᱤᱱᱤᱭᱚᱱ ᱪᱮᱫ ᱠᱟᱱᱟ᱾ ᱴᱷᱤᱠ ᱜᱮᱭᱟ ᱜᱟᱛᱮ ᱠᱚ, ᱪᱚᱞᱚ ᱛᱮᱦᱮᱧᱟᱜ ᱵᱷᱤᱰᱤᱭᱳ ᱨᱮᱫᱚ ᱤᱱᱠᱟ ᱜᱮ᱾ ᱢᱟ ᱛᱚᱵᱮ ᱡᱚᱦᱟᱨ᱾